ᱥᱟᱱᱟᱢ ᱠᱚ ᱡᱚᱦᱟᱨ ᱜᱮ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱛᱮᱦᱮᱧᱟᱜ ᱵᱷᱤᱰᱤᱭᱳ ᱫᱚ ᱵᱟᱲᱟᱭ ᱠᱚᱯᱤᱨᱟᱭᱤᱴ ᱠᱞᱮᱢ, ᱠᱚᱯᱤᱨᱟᱭᱤᱴ ᱥᱴᱨᱟᱭᱤᱠ ᱢᱟᱱᱮ ᱫᱚ ᱪᱮᱫ ᱠᱟᱱᱟ? ᱠᱚᱯᱤᱨᱟᱭᱤᱴ ᱠᱞᱮᱢ ᱢᱟᱱᱮ ᱫᱚ ᱦᱩᱭᱩᱜ ᱠᱟᱱᱟ, ᱟᱵᱚ ᱮᱴᱟᱜ ᱦᱚᱲᱟᱜ ᱡᱤᱱᱤᱥ ᱡᱩᱫᱤ ᱵᱚ ᱤᱭᱩᱡᱽ ᱠᱟᱜᱼᱟ, ᱛᱟᱦᱚᱞᱮ ᱠᱚᱯᱤᱨᱟᱭᱤᱴ ᱠᱞᱮᱢ ᱦᱤᱡᱩᱜᱼᱟ᱾ ᱛᱚ ᱚᱱᱟ ᱠᱚᱯᱤᱨᱟᱭᱤᱴ ᱠᱞᱮᱢ ᱟᱵᱚ ᱵᱟᱲᱟᱭᱟᱵᱚ ᱚᱠᱟ ᱞᱮᱠᱟᱨᱮ? ᱫᱮᱞᱟ ᱛᱚᱵᱮ ᱢᱳᱵᱟᱭᱤᱞ ᱥᱠᱨᱤᱱ ᱥᱮᱫ ᱵᱚ ᱪᱟᱞᱟᱜᱼᱟ᱾ ᱱᱤᱛᱚᱜ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱢᱳᱵᱟᱭᱤᱞ ᱥᱠᱨᱤᱱ ᱦᱮᱡ ᱟᱠᱟᱱᱟ᱾ ᱠᱚᱯᱤᱨᱟᱭᱤᱴ ᱠᱞᱮᱢ ᱵᱟᱲᱟᱭ ᱞᱟᱹᱜᱤᱫ ᱛᱮ ᱪᱮᱫ ᱵᱚ ᱪᱤᱠᱟᱹᱭᱟ? ᱱᱚᱜᱼᱚ ᱱᱚᱰᱮᱧ ᱠᱷᱩᱞᱟᱹᱣ ᱠᱮᱜᱼᱟ, ᱢᱳᱵᱟᱭᱤᱞ ᱥᱠᱨᱤᱱ ᱨᱮ ᱦᱮᱡ ᱮᱱᱟ᱾ ᱤᱭᱩᱴᱩᱵᱽ ᱰᱟᱭᱨᱮᱠᱴ ᱠᱷᱩᱞᱟᱹᱣ ᱦᱩᱭᱱᱟ᱾ ᱤᱭᱩᱴᱩᱵᱽ ᱠᱷᱩᱞᱟᱹᱣ ᱦᱩᱭ ᱯᱚᱨᱮ ᱪᱮᱫ ᱵᱚ ᱪᱤᱠᱟᱹᱭᱟ? ᱱᱚᱰᱮ ᱞᱟᱭᱵᱨᱮᱨᱤ ᱨᱮᱵᱚ ᱠᱞᱤᱠᱟ᱾ ᱞᱟᱭᱵᱨᱮᱨᱤ ᱠᱞᱤᱠ ᱠᱟᱛᱮ ᱤᱭᱩᱴᱩᱵᱽ ᱭᱳᱨ ᱵᱷᱤᱰᱤᱭᱳ ᱨᱮᱵᱚ ᱠᱞᱤᱠ ᱮᱭᱟ᱾ ᱵᱷᱤᱰᱤᱭᱳ ᱨᱮᱵᱚ ᱠᱞᱤᱠ ᱠᱟᱛᱮ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱭᱩ ᱪᱷᱟᱯᱨᱤ ᱠᱩᱲᱤ ᱚᱠᱟᱨᱮᱧ ᱚᱞ ᱟᱠᱟᱫᱼᱟ, ᱚᱸᱰᱮ ᱦᱩᱭᱩᱜ ᱠᱟᱱᱟ ᱠᱚᱯᱤᱨᱟᱭᱤᱴ ᱧᱩᱨ ᱟᱠᱟᱱᱟ, ᱦᱮᱸ ᱥᱮ? ᱟᱯᱞᱳᱰ ᱠᱟᱜ ᱟᱢ, ᱵᱟᱹᱧ ᱨᱤᱞᱤᱡᱽ ᱟᱠᱟᱫ, ᱠᱚᱯᱤᱨᱟᱭᱤᱴ ᱧᱩᱨ ᱟᱠᱟᱱᱟ᱾ ᱚᱱᱟ ᱪᱮᱫ ᱵᱚ ᱪᱤᱠᱟᱹᱭᱟ? YT studio, ᱥᱚᱨᱤ, ᱠᱨᱳᱢ ᱨᱮᱵᱚ ᱠᱷᱩᱞᱟᱹᱣᱟ YT studio. YT studio youtube.com ᱵᱚ ᱠᱞᱤᱠ ᱠᱮᱜᱼᱟ᱾ ᱠᱞᱤᱠ ᱠᱮᱫ ᱛᱮᱵᱚ ᱥᱟᱨᱪ ᱠᱮᱜᱼᱟ᱾ ᱥᱟᱨᱪ ᱠᱮᱫ ᱛᱮᱵᱚ ᱛᱷᱨᱤ ᱰᱚᱴ ᱨᱮ ᱠᱞᱤᱠ ᱠᱟᱛᱮ ᱰᱮᱥᱠᱴᱚᱯ ᱢᱳᱰ ᱠᱟᱜᱼᱟ ᱵᱚ᱾ ᱳᱠᱮ, ᱱᱚᱜᱼᱚ ᱱᱚᱰᱮ ᱰᱮᱥᱠᱴᱚᱯ ᱢᱳᱰ ᱥᱟᱭᱤᱴ ᱚᱞ ᱠᱟᱱᱟ, ᱰᱮᱥᱠᱴᱚᱯ ᱥᱟᱭᱤᱴ ᱠᱟᱜᱼᱟ ᱵᱚ᱾ ᱰᱮᱥᱠᱴᱚᱯ ᱥᱟᱭᱤᱴ ᱯᱚᱨᱮ ᱪᱮᱫ ᱵᱚ ᱪᱤᱠᱟᱹᱭᱟ? ᱱᱚᱰᱮ ᱠᱚᱱᱴᱮᱱᱴ ᱢᱮᱱᱟᱜ, ᱡᱩᱢ ᱧᱚᱜ ᱠᱟᱜ, ᱠᱚᱱᱴᱮᱱᱴ ᱨᱮᱵᱚ ᱠᱞᱤᱠ ᱠᱮᱜᱼᱟ᱾ ᱠᱚᱱᱴᱮᱱᱴ ᱨᱮ ᱠᱞᱤᱠ ᱯᱚᱨᱮ ᱯᱷᱤᱞᱴᱟᱨ ᱡᱟᱭᱜᱟ ᱨᱮᱵᱚ ᱠᱞᱤᱠ ᱠᱟᱜᱼᱟ᱾ ᱱᱚᱜᱼᱚ ᱱᱚᱰᱮ ᱠᱚᱯᱤᱨᱟᱭᱤᱴ ᱵᱚ ᱠᱞᱤᱠ ᱠᱮᱫᱟ᱾ ᱠᱚᱯᱤᱨᱟᱭᱤᱴ ᱵᱚ ᱠᱞᱤᱠ ᱠᱮᱫ ᱠᱷᱟᱱ ᱫᱚ ᱱᱚᱜᱼᱚ ᱱᱚᱝᱠᱟ ᱛᱤᱱᱟᱹᱝ ᱪᱮᱱᱮᱞ ᱨᱮ ᱠᱚᱯᱤᱨᱟᱭᱤᱴ ᱧᱩᱨ ᱠᱟᱱᱟ ᱡᱷᱚᱛᱚ ᱱᱚᱰᱮ ᱦᱮᱡ ᱮᱱᱟ᱾ ᱛᱚ ᱱᱚᱰᱮ ᱪᱮᱫ ᱵᱚ ᱪᱤᱠᱟᱹᱭᱟ? ᱠᱟᱹᱴᱤᱡ ᱡᱩᱢ ᱧᱚᱜ ᱠᱟᱜᱼᱟ᱾ ᱡᱩᱢ ᱧᱚᱜ ᱠᱟᱛᱮ ᱱᱚᱰᱮ ᱠᱚᱯᱤᱨᱟᱭᱤᱴ ᱚᱠᱟᱨᱮ ᱚᱞ ᱟᱠᱟᱱᱟ ᱚᱸᱰᱮ ᱵᱚ ᱠᱞᱤᱠ ᱠᱮᱜᱼᱟ᱾ ᱠᱞᱤᱠ ᱠᱮᱫ ᱠᱮ ᱵᱟᱫ ᱥᱮᱴ ᱱᱚᱰᱮ ᱚᱞ ᱟᱠᱟᱱᱟ ᱥᱤ ᱰᱤᱴᱮᱞᱥ ᱨᱮᱵᱚ ᱠᱞᱤᱠ ᱠᱮᱫᱟ᱾ ᱠᱞᱤᱠ ᱠᱮᱫ ᱯᱚᱨᱮ ᱱᱚᱰᱮ ᱵᱚ ᱧᱮᱞ ᱫᱟᱲᱮᱭᱟᱜ ᱠᱟᱱ ᱛᱟᱵᱚᱱᱟ ᱥᱮᱨᱮᱧ ᱨᱮ ᱠᱚᱯᱤᱨᱟᱭᱤᱴ ᱠᱞᱮᱢ ᱧᱩᱨᱩᱜ ᱠᱟᱱᱟ᱾ ᱛᱚ ᱛᱷᱨᱤ ᱞᱟᱭᱤᱱ ᱨᱮᱵᱚ ᱠᱞᱤᱠ ᱠᱟᱜᱼᱟ᱾ ᱛᱷᱨᱤ ᱞᱟᱭᱤᱱ ᱨᱮ ᱠᱞᱤᱠ ᱯᱚᱨᱮ ᱢᱤᱫᱴᱟᱝ ᱢᱮᱱᱟᱜᱼᱟ ᱴᱨᱤᱢ, ᱨᱤᱯᱞᱮᱥ ᱟᱨ ᱢᱤᱭᱩᱴ᱾ ᱨᱤᱯᱞᱮᱥ ᱠᱷᱟᱱ ᱨᱤᱯᱞᱮᱥ ᱫᱟᱲᱮᱭᱟᱜᱼᱟ ᱵᱚ, ᱢᱤᱭᱩᱴ ᱠᱷᱟᱱ ᱢᱤᱭᱩᱴ ᱫᱟᱲᱮᱭᱟᱜᱼᱟ ᱵᱚ ᱥᱚᱝ᱾ ᱳᱠᱮ, ᱤᱧ ᱢᱤᱭᱩᱴ ᱠᱟᱜ ᱠᱟᱱ ᱛᱟᱵᱚᱱᱟ ᱱᱚᱣᱟ ᱡᱮᱢᱚᱱ ᱥᱚᱝ, ᱚᱸᱰᱮᱧ ᱠᱞᱤᱠ ᱠᱮᱜᱼᱟ ᱢᱤᱭᱩᱴ ᱥᱚᱝ ᱨᱮ᱾ ᱢᱤᱭᱩᱴ ᱥᱚᱝ ᱨᱮ ᱠᱞᱤᱠ ᱠᱟᱛᱮ ᱪᱮᱫ ᱵᱚ ᱪᱤᱠᱟᱹᱭᱟ? ᱱᱚᱰᱮ ᱢᱤᱭᱩᱴ ᱥᱚᱝ ᱚᱱᱞᱤ ᱨᱮ ᱠᱞᱤᱠ ᱠᱟᱛᱮ ᱠᱚᱱᱴᱤᱱᱤᱭᱩ ᱵᱚ ᱠᱞᱤᱠ ᱠᱮᱫᱟ᱾ ᱳᱠᱮ, ᱠᱚᱱᱴᱤᱱᱤᱭᱩ ᱠᱞᱤᱠ ᱠᱟᱛᱮ ᱱᱚᱰᱮ ᱵᱚ ᱢᱤᱭᱩᱴ ᱠᱮᱫᱟ᱾ ᱢᱤᱭᱩᱴ ᱠᱮᱫ ᱵᱟᱫ ᱪᱮᱫ ᱵᱚ ᱪᱤᱠᱟᱹᱭᱟ? ᱦᱩᱭᱱᱟ ᱵᱷᱤᱰᱤᱭᱳ, ᱱᱚᱰᱮ ᱧᱮᱞ ᱫᱟᱲᱮᱭᱟᱜ ᱠᱟᱱᱟ ᱵᱚ video editing is this, sorry, process ᱪᱟᱹᱞᱩ ᱟᱠᱟᱱᱟ᱾ ᱛᱚ ᱱᱚᱜᱼᱚ ᱱᱚᱝᱠᱟ ᱠᱚᱯᱤᱨᱟᱭᱤᱴ ᱟᱹᱰᱤ ᱦᱚᱴᱟᱜ ᱜᱮᱭᱟ, ᱨᱤᱯᱷᱨᱮᱥ ᱞᱮᱠᱷᱟᱱ ᱱᱚᱜᱼᱚ ᱱᱚᱝᱠᱟ ᱦᱚᱴᱟᱜ ᱧᱮᱞ ᱫᱟᱲᱮᱭᱟᱜ ᱠᱟᱱ ᱜᱮᱭᱟ ᱵᱚ᱾ ᱛᱟᱦᱚᱞᱮ ᱛᱮᱦᱮᱧᱟᱜ ᱵᱷᱤᱰᱤᱭᱳ ᱫᱚ ᱤᱱᱟᱹᱝ ᱜᱮ᱾ ᱢᱟ ᱮᱱᱠᱷᱟᱱ ᱡᱩᱫᱤ ᱵᱷᱤᱰᱤᱭᱳ ᱠᱚ ᱡᱩᱫᱤ ᱠᱩᱥᱤᱭᱟᱜ ᱠᱟᱱ ᱛᱟᱵᱚᱱ ᱠᱷᱟᱱ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱢᱤᱫᱴᱟᱝ ᱵᱷᱤᱰᱤᱭᱳ ᱠᱟᱛᱮ ᱤᱧ ᱦᱤᱡᱩᱜᱼᱟ᱾ ᱡᱚᱦᱟᱨ᱾